ᱡᱚᱦᱟᱨ ᱜᱮ ᱥᱟᱱᱟᱢ ᱫᱤᱥᱚᱢ ᱯᱮᱲᱟ ᱠᱚ, ᱪᱮᱫ ᱞᱮᱠᱟ ᱢᱮᱱᱟᱜ ᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱵᱚᱱᱟ, ᱤᱧ ᱦᱚᱸ ᱱᱟᱯᱟᱭ ᱜᱮ ᱢᱤᱱᱟᱹᱧᱟ᱾ ᱟᱫᱚ ᱱᱚᱜᱼᱚᱭ ᱛᱮᱦᱮᱧ ᱥᱮᱴᱮᱨ ᱦᱩᱭ ᱠᱟᱱᱟ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱫᱚᱨᱵᱟᱨ ᱪᱟᱹᱴᱟᱹᱱᱤ᱾ ᱟᱫᱚ ᱱᱚᱰᱮ ᱛᱮᱦᱮᱧ ᱵᱷᱤᱰᱤᱭᱳ ᱢᱟᱫᱽᱫᱷᱚᱢ ᱛᱮᱧ ᱩᱫᱩᱜ ᱟᱵᱚᱱᱟ ᱞᱩᱜᱩᱵᱩᱨᱩ ᱜᱷᱟᱱᱴᱟ ᱵᱟᱲᱮ ᱨᱮᱭᱟᱜ ᱩᱠᱷᱩᱲ ᱠᱟᱺᱰᱤ᱾ ᱱᱚᱣᱟ ᱩᱠᱷᱩᱲ ᱠᱟᱺᱰᱤ ᱫᱚ ᱱᱚᱣᱟ ᱠᱟᱱᱟ, ᱡᱟᱦᱟᱸ ᱥᱮᱫᱟᱭ ᱟᱹᱜᱤᱞ ᱦᱟᱯᱲᱟᱢ ᱠᱚ ᱞᱩᱜᱩ ᱵᱟᱵᱟ ᱥᱟᱶᱛᱮ 12 ᱥᱮᱨᱢᱟ ᱥᱤᱧ ᱧᱤᱫᱟᱹ ᱫᱩᱲᱩᱵ ᱢᱤᱫ ᱠᱟᱛᱮ ᱱᱚᱰᱮ ᱟᱵᱚ ᱥᱟᱶᱛᱟ ᱨᱮᱭᱟᱜ ᱡᱚᱱᱚᱢ ᱠᱷᱚᱱ ᱜᱩᱡᱩᱜ ᱫᱷᱟᱹᱨᱤᱡ ᱨᱮᱱᱟᱜ ᱟᱹᱨᱤᱪᱟᱹᱞᱤ ᱠᱟᱛᱷᱟ, ᱨᱟᱭᱨᱤᱛ, ᱵᱚᱸᱜᱟ ᱵᱩᱨᱩ, ᱮᱱᱮᱡ ᱥᱮᱨᱮᱧ, ᱵᱤᱱᱛᱤ ᱵᱟᱠᱷᱮᱬ ᱠᱚᱠᱚ ᱵᱤᱪᱟᱹᱨ ᱢᱤᱫ ᱞᱮᱜᱼᱟ᱾ ᱟᱫᱚ ᱚᱱᱟ ᱩᱠᱷᱩᱲ ᱠᱟᱺᱰᱤ ᱜᱮ ᱱᱚᱣᱟ ᱵᱷᱤᱰᱤᱭᱳ ᱢᱟᱫᱽᱫᱷᱚᱢ ᱛᱤᱧ ᱧᱮᱞ ᱦᱚᱪᱚ ᱵᱚᱱᱟ ᱟᱨ ᱵᱚᱱ ᱧᱮᱞ ᱢᱟ ᱫᱮᱞᱟ᱾ ᱱᱤᱛᱚᱜ ᱫᱚ ᱟᱹᱭᱩᱵᱚᱜ ᱠᱟᱱᱟ᱾ ᱱᱚᱣᱟ ᱞᱩᱜᱩᱵᱩᱨᱩ ᱜᱷᱟᱱᱴᱟ ᱵᱟᱲᱮ ᱪᱚᱴ ᱨᱮ ᱦᱮᱡ ᱥᱮᱴᱮᱨ ᱦᱩᱭ ᱠᱟᱱᱟ᱾ ᱱᱚᱜᱼᱚᱭ ᱛᱤᱱᱟᱹᱜ ᱱᱟᱯᱟᱭ ᱵᱩᱨᱩ ᱧᱮᱞᱚᱜ ᱠᱟᱱᱟ, ᱢᱚᱡᱽ ᱜᱮ᱾ ᱱᱚᱜᱼᱚ ᱱᱚᱝᱠᱟ ᱠᱚ ᱦᱮᱡ ᱟᱠᱟᱱ ᱛᱟᱵᱚᱱᱟ ᱱᱚᱰᱮ ᱟᱹᱭᱩᱵ ᱵᱮᱲᱟ ᱱᱚᱰᱮ ᱫᱟᱬᱟᱱ ᱞᱟᱹᱜᱤᱫ᱾ ᱱᱚᱰᱮ ᱱᱤᱭᱟᱹ ᱚᱠᱛᱚ ᱟᱹᱰᱤ ᱢᱚᱡᱽ ᱜᱮ ᱵᱩᱡᱷᱟᱹᱜᱼᱟ, ᱨᱮᱭᱟᱲ ᱜᱮ ᱦᱚᱭ ᱠᱚ ᱦᱤᱡᱩᱜᱼᱟ᱾ ᱚᱱᱟᱛᱮ ᱫᱤᱱᱟᱹᱢ ᱜᱮ ᱱᱚᱰᱮ ᱱᱤᱝᱠᱟ ᱜᱮᱠᱚ ᱦᱤᱡᱩᱜ ᱛᱟᱵᱚᱱᱟ ᱟᱨ ᱫᱩᱲᱩᱵ ᱡᱤᱨᱟᱹᱣ ᱠᱟᱛᱮ ᱯᱷᱤᱨ ᱟᱨᱚ ᱟᱯᱟᱱ ᱟᱹᱯᱤᱱ ᱚᱲᱟᱜ ᱠᱚᱠᱚ ᱨᱩᱣᱟᱹᱲ ᱪᱟᱞᱟᱜᱼᱟ᱾ ᱧᱮᱞ ᱧᱚᱜᱟᱵᱚᱱ, ᱟᱹᱰᱤ ᱱᱟᱯᱟᱭ ᱧᱮᱞᱚᱜ ᱠᱟᱱᱟ, ᱢᱚᱡᱽ ᱜᱮ᱾ ᱦᱚᱞᱟ ᱜᱮ ᱟᱫᱚ ᱱᱚᱛᱮ ᱫᱟᱜ ᱞᱮᱫ ᱛᱮ ᱟᱨᱦᱚᱸ ᱱᱟᱯᱟᱭ ᱵᱩᱡᱷᱟᱹᱜ ᱠᱟᱱᱟ, ᱟᱹᱰᱤ ᱪᱮᱨᱦᱟ᱾ ᱱᱚᱜᱼᱚᱭ ᱞᱩᱜᱩᱵᱩᱨᱩ ᱵᱚᱱ ᱧᱮᱞ ᱧᱚᱜᱟ᱾ ᱱᱚᱜᱼᱚᱭ ᱱᱚᱣᱟ ᱞᱩᱜᱩᱵᱩᱨᱩ ᱚᱱᱟ ᱛᱟᱞᱟᱛᱮ ᱥᱤᱛᱟᱹ ᱱᱟᱞᱟ ᱞᱤᱸᱡᱤᱱ ᱠᱟᱱᱟ᱾ ᱦᱮᱡ ᱥᱮᱴᱮᱨ ᱦᱩᱭᱮᱱᱟ ᱩᱠᱷᱩᱲ ᱠᱟᱺᱰᱤ ᱴᱷᱮᱱ᱾ ᱱᱚᱜᱼᱚᱭ ᱩᱠᱷᱩᱲ ᱠᱟᱺᱰᱤ ᱵᱚᱱ ᱧᱮᱞ ᱫᱟᱲᱮᱭᱟᱜᱼᱟ᱾ ᱱᱚᱜᱼᱚ ᱱᱚᱝᱠᱟ ᱠᱚ ᱰᱮᱱᱴᱤᱝ ᱯᱮᱱᱴᱤᱝ ᱟᱠᱟᱫ ᱛᱟᱵᱚᱱᱟ, ᱟᱹᱰᱤ ᱱᱟᱯᱟᱭ ᱧᱮᱞᱚᱜ ᱠᱟᱱᱟ᱾ ᱚᱞ ᱟᱠᱟᱱᱟ ᱟᱹᱜᱤᱞ ᱦᱟᱯᱲᱟᱢ ᱠᱚᱣᱟᱜ ᱩᱠᱷᱩᱲ ᱠᱟᱺᱰᱤ᱾ ᱟᱫᱚ ᱱᱚᱜᱼᱚᱭ ᱦᱚᱞᱟᱭ ᱫᱟᱜ ᱞᱮᱫ ᱛᱮ ᱱᱚᱣᱟ ᱠᱟᱺᱰᱤ ᱨᱮ ᱫᱟᱜ ᱯᱮᱨᱮᱡ ᱟᱠᱟᱱᱟ᱾ ᱟᱭᱢᱟ ᱠᱟᱺᱰᱤ ᱢᱮᱱᱟᱜᱼᱟ, ᱱᱚᱜᱼᱚᱭ ᱢᱤᱫᱴᱟᱝ ᱢᱮᱱᱟᱜᱼᱟ, ᱱᱚᱜᱼᱚᱭ ᱛᱟᱨᱟ ᱟᱨᱚ ᱚᱱᱮ ᱚᱱᱠᱟᱛᱮ ᱢᱮᱱᱟᱜ ᱟᱠᱟᱫᱼᱟ, ᱚᱱᱮ ᱚᱱᱠᱟᱛᱮ ᱟᱨᱚ ᱟᱭᱢᱟ ᱥᱟᱸᱜᱮ ᱢᱮᱱᱟᱜᱼᱟ᱾ ᱱᱚᱰᱮ ᱱᱟᱯᱟᱭ ᱠᱚ ᱥᱟᱡᱟᱣᱴᱤ ᱟᱠᱟᱫᱟ᱾ ᱱᱚᱜᱼᱚ ᱱᱚᱰᱮ ᱠᱟᱺᱰᱤ ᱠᱚ ᱵᱮᱱᱟᱣ ᱟᱠᱟᱫ ᱛᱟᱵᱚᱱᱟ, ᱟᱹᱰᱤ ᱢᱚᱡᱽ ᱜᱮ ᱧᱮᱞᱚᱜ ᱠᱟᱱᱟ᱾ ᱱᱚᱜᱼᱚᱭ, ᱟᱫᱚ ᱱᱚᱣᱟ ᱩᱠᱷᱩᱲ ᱠᱟᱺᱰᱤ ᱫᱚ ᱚᱱᱟ ᱠᱟᱱᱟ, ᱡᱟᱦᱟᱸ ᱥᱮᱫᱟᱭ ᱟᱹᱜᱤᱞ ᱦᱟᱯᱲᱟᱢ ᱠᱚ ᱞᱩᱜᱩ ᱵᱟᱵᱟ ᱥᱟᱶ ᱟᱨ ᱵᱟᱝ ᱵᱚᱸᱜᱟ ᱵᱩᱨᱩ ᱠᱚ ᱥᱟᱶ 12 ᱥᱮᱨᱢᱟ ᱥᱤᱧ ᱧᱤᱫᱟᱹ ᱱᱚᱰᱮ ᱟᱪᱟᱨ ᱵᱤᱪᱟᱹᱨ ᱞᱟᱹᱜᱤᱫ ᱠᱚ ᱫᱩᱲᱩᱵ ᱞᱮᱱᱟ᱾ ᱟᱫᱚ ᱱᱚᱣᱟ ᱩᱠᱷᱩᱲ ᱠᱟᱺᱰᱤ ᱨᱮᱜᱮ ᱦᱩᱲᱩ ᱪᱟᱣᱞᱮ ᱠᱚ ᱦᱩᱲᱩᱢᱮᱫ ᱛᱟᱦᱮᱸᱜᱼᱟ ᱟᱨ ᱱᱚᱰᱮ ᱤᱥᱤᱱ ᱵᱟᱥᱟᱝ ᱠᱟᱛᱮᱫ ᱠᱚ ᱡᱚᱢᱮᱫ ᱛᱟᱦᱮᱱᱟ᱾ ᱟᱨ ᱱᱚᱰᱮ ᱜᱮ ᱫᱩᱲᱩᱵ ᱠᱟᱛᱮᱫ ᱟᱵᱚᱣᱟᱜ ᱟᱹᱨᱤᱪᱟᱹᱞᱤ, ᱨᱟᱭᱨᱤᱛ, ᱡᱚᱱᱚᱢ ᱠᱷᱚᱱ ᱜᱩᱡᱩᱜ ᱫᱷᱟᱹᱨᱤᱡ ᱨᱮᱭᱟᱜ ᱠᱟᱛᱷᱟ ᱠᱚ ᱥᱟᱞᱟ ᱜᱚᱴᱟ ᱴᱷᱟᱹᱣᱠᱟᱹ ᱠᱮᱫᱟ᱾ ᱟᱫᱚ ᱚᱱᱟ ᱨᱮᱭᱟᱜ ᱜᱮ ᱱᱤᱛᱚᱜ ᱫᱷᱟᱹᱨᱤᱡ ᱱᱚᱰᱮ ᱚᱱᱟ ᱩᱠᱷᱩᱲ ᱠᱟᱺᱰᱤ ᱨᱮᱱᱟᱜ ᱪᱤᱱᱦᱟᱹ ᱫᱚ ᱢᱮᱱᱟᱜ ᱟᱠᱟᱫ ᱜᱮᱭᱟ᱾ ᱧᱮᱞ ᱫᱟᱲᱮᱭᱟᱜᱼᱟ ᱵᱚᱱ, ᱚᱱᱟ ᱥᱚᱦᱨᱟᱭ ᱠᱩᱱᱟᱹᱢᱤ ᱡᱚᱠᱷᱮᱡ ᱡᱟᱦᱟᱸ ᱵᱚᱱ ᱦᱤᱡᱩᱜ ᱠᱟᱱᱟ, ᱩᱱ ᱨᱮᱢᱟ ᱟᱭᱢᱟ ᱥᱟᱸᱜᱮ ᱦᱚᱲ ᱠᱚ ᱛᱟᱦᱮᱱ ᱠᱟᱱ ᱛᱟᱵᱚᱱᱟ᱾ ᱱᱚᱣᱟ ᱩᱠᱷᱩᱲ ᱠᱟᱺᱰᱤ ᱧᱮᱞ ᱨᱮᱭᱟᱜ ᱫᱟᱣ ᱦᱚᱸ ᱦᱮᱱᱟ ᱵᱟᱝ ᱧᱟᱢᱚᱜ ᱠᱟᱱᱟ, ᱪᱮᱫᱟᱜ ᱥᱮ ᱟᱭᱢᱟ ᱵᱷᱤᱲ ᱛᱟᱦᱮᱱ ᱠᱟᱱᱟ᱾ ᱟᱫᱚ ᱛᱮᱦᱮᱧ ᱱᱚᱛᱮ ᱱᱤᱝᱠᱟ ᱫᱟᱬᱟ ᱫᱟᱬᱟ ᱛᱮ ᱦᱮᱡ ᱥᱮᱴᱮᱨᱮᱱ ᱛᱮ, ᱟᱫᱚ ᱱᱚᱣᱟ ᱩᱠᱷᱩᱲ ᱠᱟᱺᱰᱤ ᱛᱮᱦᱮᱧ ᱫᱚᱧ ᱩᱫᱩᱜ ᱟᱵᱚᱱ ᱠᱟᱱᱟ᱾ ᱟᱨᱦᱚᱸ ᱱᱚᱰᱮ ᱟᱭᱢᱟ ᱚᱱᱠᱟ ᱧᱮᱞ ᱡᱚᱝ ᱡᱟᱭᱜᱟ ᱠᱚ ᱢᱮᱱᱟᱜᱼᱟ᱾ ᱟᱫᱚ ᱛᱮᱦᱮᱧ ᱫᱚ ᱩᱠᱷᱩᱲ ᱠᱟᱺᱰᱤ ᱥᱩᱢᱩᱝ ᱤᱧ ᱧᱮᱞ ᱦᱚᱪᱚᱭᱮᱫ ᱵᱚᱱᱟ᱾ ᱟᱨᱦᱚᱸ ᱫᱚᱥᱟᱨ ᱵᱷᱤᱰᱤᱭᱳ ᱨᱮ ᱟᱨᱦᱚᱸ ᱟᱭᱢᱟ ᱤᱱᱠᱟ ᱧᱮᱞ ᱡᱚᱝ ᱡᱟᱭᱜᱟ ᱠᱚ ᱧᱮᱞ ᱦᱚᱪᱚ ᱵᱚᱱ ᱛᱟᱵᱚᱱᱟ᱾ ᱢᱟ ᱱᱚᱜᱼᱚ ᱱᱚᱝᱠᱟ ᱢᱮᱱᱟᱜᱼᱟ, ᱟᱭᱢᱟ ᱠᱟᱺᱰᱤ ᱢᱮᱱᱟᱜᱼᱟ᱾ ᱱᱚᱜᱼᱚᱭ ᱧᱮᱞᱚᱜ ᱠᱟᱱ ᱜᱮᱭᱟ, ᱢᱚᱡᱽ ᱜᱮ ᱧᱮᱞᱚᱜ ᱠᱟᱱᱟ᱾ ᱱᱚᱜᱼᱚ ᱱᱚᱛᱮ ᱦᱚᱸ ᱠᱟᱺᱰᱤ ᱠᱚ ᱵᱮᱱᱟᱣ ᱟᱠᱟᱫᱟ, ᱰᱮᱱᱴᱤᱝ ᱯᱮᱱᱴᱤᱝ ᱠᱟᱫᱟ ᱠᱚ᱾ ᱟᱫᱚ ᱢᱟ ᱛᱤᱦᱤᱧ ᱫᱚ ᱢᱟ ᱱᱚᱣᱟ ᱩᱠᱷᱩᱲ ᱠᱟᱺᱰᱤ ᱨᱮᱭᱟᱜ ᱵᱷᱤᱰᱤᱭᱳ ᱜᱤᱧ ᱩᱫᱩᱜ ᱟᱵᱚᱱᱟ᱾ ᱢᱟ ᱡᱚᱛᱚ ᱠᱚ ᱱᱚᱣᱟ ᱩᱠᱷᱩᱲ ᱠᱟᱺᱰᱤ ᱨᱮᱭᱟᱜ ᱵᱷᱤᱰᱤᱭᱳ ᱩᱫᱩᱜ ᱠᱟᱛᱮ ᱜᱮ ᱡᱚᱛᱚ ᱠᱚᱴᱷᱮᱱ ᱠᱷᱚᱱ ᱵᱤᱫᱟᱹᱭ ᱞᱤᱧ ᱦᱟᱛᱟᱣ ᱮᱫᱟ᱾ ᱡᱚᱦᱟᱨ᱾